ᱜᱟᱛᱮ ᱠᱚ, ᱤᱧ ᱫᱚ ᱰᱟᱝᱨᱟ ᱠᱚ ᱞᱟᱜᱟ ᱦᱚᱪᱚᱧ ᱠᱟᱱᱟ ᱟᱨ ᱟᱠᱚ ᱧᱮᱞ ᱠᱚᱢ ᱱᱚᱰᱮ ᱠᱚ ᱫᱩᱲᱩᱵ ᱠᱟᱱᱟ ᱠᱚ ᱱᱩᱠᱩ᱾ ᱜᱟᱹᱭ ᱠᱟᱱᱟᱭ ᱵᱚᱠᱟ ᱪᱳᱫᱟ, ᱜᱟᱹᱭ ᱠᱟᱱᱟᱭ᱾ ᱜᱟᱹᱭ ᱥᱚᱸᱜᱮ ᱵᱟᱭ ᱫᱟᱲᱮᱭᱟᱜ ᱠᱟᱱᱟ, ᱰᱟᱝᱨᱟ ᱥᱚᱸᱜᱮ ᱞᱟᱹᱲᱦᱟᱹᱭ ᱥᱟᱱᱟᱭᱮ ᱠᱟᱱᱟ᱾ ᱛᱷᱚᱲᱟ ᱛᱷᱚᱲᱟ ᱢᱤᱥᱴᱮᱠ ᱦᱳ ᱡᱟᱛᱟ ᱦᱟᱭ᱾ ᱱᱚᱜᱼᱚᱭ ᱱᱤᱱᱟᱹᱜ ᱜᱟᱱ ᱛᱤᱭᱳᱜ ᱦᱩᱭ ᱠᱟᱱᱟ ᱱᱚᱜᱼᱚᱭ᱾ ᱟᱨ ᱱᱤᱛᱚᱜ ᱫᱚ ᱜᱟᱰᱟ ᱟᱲᱮ ᱥᱮᱫ᱾ ᱛᱟᱞᱟᱛᱮ ᱮᱠᱫᱚᱢ ᱡᱟᱹᱱᱩᱢ ᱤᱭᱟᱹᱜ ᱠᱟᱱᱟ᱾ ᱩᱫᱩᱜ ᱢᱮ ᱚᱠᱟ ᱞᱮᱠᱟᱢ ᱥᱟᱞᱟᱭ ᱫᱟᱢ᱾ ᱛᱚ ᱜᱟᱛᱮ ᱠᱚ, ᱱᱚᱰᱮ ᱡᱟᱝ ᱢᱤᱫ ᱥᱮᱫ ᱟᱨ ᱡᱟᱹᱱᱩᱢ ᱢᱤᱫ ᱥᱮᱫ, ᱠᱷᱟᱹᱞᱤ ᱡᱟᱹᱱᱩᱢ ᱪᱚᱠᱟᱜ ᱪᱚᱠᱟᱜ ᱛᱮ ᱱᱚᱜᱼᱚᱭ ᱱᱚᱛᱮ᱾ ᱟᱨ ᱱᱩᱭ ᱫᱚ ᱱᱚᱰᱮ ᱠᱚᱴᱮᱡ ᱡᱚᱨᱟᱭᱮᱫᱟ, ᱛᱟᱠᱤ ᱤᱭᱟᱹ ᱨᱮ ᱟᱥᱟᱱᱤ ᱦᱩᱭᱩᱜᱼᱟ᱾ ᱮᱠᱫᱚᱢ ᱱᱚᱰᱮ ᱢᱟᱹᱨᱤᱪ ᱞᱟᱜᱟᱜ ᱠᱟᱱᱟ᱾ ᱟᱯ ᱞᱳᱜ᱾ ᱟᱨᱮ ᱥᱟᱞᱟ ᱨᱮ, ᱳ᱾ ᱥᱚᱯᱷᱚᱞ᱾ एक नंबर बन गया है। अब ᱛᱚ ᱜᱟᱛᱮ ᱠᱚ, ᱱᱤᱛᱚᱜ ᱫᱚᱞᱮ ᱦᱮᱡ ᱟᱠᱟᱱᱟ ᱡᱟᱹᱱᱩᱢ ᱛᱤᱭᱟᱹᱜ, ᱟᱨ ᱱᱚᱰᱮ ᱡᱟᱹᱱᱩᱢ ᱞᱮ ᱛᱤᱭᱟᱹᱜ ᱞᱟᱹᱜᱤᱫ᱾ ᱧᱮᱞ ᱫᱟᱲᱮᱭᱟᱞᱮᱭᱟ ᱯᱮ, ᱟᱞᱮ ᱞᱮ ᱫᱩᱲᱩᱵ ᱵᱟᱲᱟᱣ ᱠᱟᱱᱟ, ᱟᱨ ᱱᱤᱛᱚᱜ ᱡᱟᱹᱱᱩᱢ ᱞᱮ ᱛᱤᱭᱟᱹᱜ ᱞᱟᱹᱜᱤᱫ᱾ ᱛᱚ ᱱᱚᱰᱮ ᱵᱟᱨ ᱦᱚᱲ ᱠᱤᱱ ᱫᱩᱲᱩᱵ ᱠᱟᱱ ᱛᱟᱞᱮᱭᱟ, ᱟᱨ ᱱᱚᱰᱮ ᱵᱟᱨ ᱦᱚᱲ ᱠᱤᱱ ᱫᱮᱡ ᱟᱠᱟᱱᱟ ᱠᱤᱱ, ᱧᱮᱞ ᱫᱟᱲᱮᱭᱟᱠᱤᱱᱟ ᱯᱮ ᱩᱱᱠᱤᱱ᱾ ᱟᱨ ᱢᱤᱫᱴᱮᱡ ᱫᱚ ᱦᱟᱹᱱ ᱱᱚᱰᱮ ᱪᱚᱴ ᱤᱭᱟᱹ ᱨᱮ ᱫᱮᱡ ᱟᱠᱟᱱᱟᱭ, ᱟᱨ ᱢᱤᱫᱴᱮᱡ ᱫᱚ ᱦᱟᱹᱱᱤ ᱦᱟᱱᱛᱮ ᱨᱮ ᱫᱩᱲᱩᱵ ᱟᱠᱟᱱᱟᱭ᱾ मुझसे प्यार करती है या नहीं करती है? ᱩᱱᱤ ᱫᱚ ᱛᱷᱚᱲᱟ ᱟᱥᱤᱠ ᱠᱟᱱ ᱛᱟᱞᱮᱭᱟ, ᱚᱱᱟ ᱪᱤᱠᱟᱹ ᱚᱱᱛᱮ ᱫᱩᱲᱩᱵ ᱟᱠᱟᱱᱟᱭ᱾ ᱵᱟᱠᱤ ᱧᱮᱞ ᱠᱮᱫᱟ᱾ बोलिए सर जी, कुछ बोलना है? ᱛᱚ ᱦᱟᱹᱱ ᱱᱚᱰᱮ ᱫᱮᱡ ᱠᱟᱱ ᱛᱟᱞᱮᱭᱟ, ᱨᱩᱠᱩᱭ ᱢᱮ ᱢᱟ᱾ ᱛᱚ ᱧᱮᱞ ᱫᱟᱲᱮᱭᱟᱜ ᱯᱮ ᱜᱟᱛᱮ ᱠᱚ, ᱚᱠᱟ ᱞᱮᱠᱟ ᱨᱩᱠᱩ ᱦᱩᱭᱩᱜ ᱠᱟᱱᱟ᱾ ᱚ ᱦᱚ ᱦᱚ, ᱯᱩᱨᱟᱹ ᱠᱷᱟᱛᱟᱨᱱᱟᱠ ᱧᱩᱨᱩᱜ ᱠᱟᱱᱟ, ᱱᱚᱜᱼᱚᱭ ᱱᱚᱝᱠᱟ ᱛᱮ ᱦᱟᱸᱜ ᱧᱩᱨ ᱠᱟᱱᱟ᱾ ᱡᱟᱹᱱᱩᱢ ᱠᱚᱦᱚᱸ ᱯᱟᱹᱴᱤ ᱦᱩᱭᱩᱜ ᱠᱟᱱᱟ᱾ ᱟᱨ ᱢᱤᱫᱴᱮᱡ ᱫᱚ ᱱᱩᱭ ᱱᱚᱰᱮ ᱜᱮ ᱟᱴᱠᱟᱣ ᱟᱠᱟᱱ ᱛᱟᱞᱮᱭᱟ᱾ ᱟᱨ ᱩᱱᱠᱩ ᱫᱚ ᱧᱮᱞ ᱠᱚ ᱚᱸᱰᱮ ᱢᱟᱥᱛᱤ ᱠᱚ ᱢᱟᱨᱟᱣ ᱮᱫᱟ ᱱᱩᱭ᱾ ᱟᱨᱮ ᱥᱟᱞ, ᱟᱨᱮ, ᱟᱨᱮ, ᱱᱩᱭ ᱜᱟᱹᱭ ᱢᱟ ᱡᱚᱢᱮᱫ ᱛᱟᱵᱚᱱ ᱜᱮ᱾ ᱦᱟᱴ, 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 ᱢᱟᱭᱟ ᱞᱟᱜᱟᱭ ᱢᱮ᱾ ᱢᱟᱪᱩ, ᱢᱟᱪᱩ, ᱞᱟᱜᱟ ᱠᱟᱨᱚ ᱤᱥᱠᱳ᱾ ᱞᱟᱜᱟᱭ ᱢᱮ, ᱞᱟᱜᱟᱭ ᱢᱮ, ᱞᱟᱜᱟᱭ ᱢᱮ᱾ ᱢᱟ, ᱭᱟ, ᱟᱹᱪᱩᱨᱚᱜ ᱠᱟᱱᱟ ᱱᱚᱰᱮ᱾ ᱜᱟᱛᱮ ᱠᱚ, ᱱᱩᱭ ᱜᱟᱹᱭ ᱡᱚᱢᱮᱫ ᱛᱟᱞᱮᱭᱟ, ᱟᱞᱮᱭᱟᱜ ᱡᱟᱹᱱᱩᱢ ᱧᱩᱨ ᱠᱟᱫᱟᱞᱮ ᱚᱱᱟ ᱠᱚ᱾ ᱦᱟᱹᱱᱤ, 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 ᱦᱟᱹᱱᱤ ᱡᱚᱢᱮᱫ ᱛᱟᱞᱮᱭᱟ, ᱦᱟᱹᱨ᱾ ᱱᱩᱠᱩ ᱧᱮᱞ ᱠᱚᱯᱮ, ᱱᱩᱠᱤᱱ, ᱱᱩᱠᱩ᱾ ᱟᱯᱱᱮ ᱧᱩᱨᱩᱜ ᱠᱟᱱᱟ, ᱵᱩᱡᱽ ᱫᱟᱢ? जो किस्मत है वो खुद चल के आएगा। ᱟᱨ ᱱᱩᱭ ᱜᱟᱹᱭ ᱫᱚ ᱥᱟᱨᱟ ᱜᱷᱟᱹᱲᱤᱡ ᱞᱟᱜᱟ ᱦᱚᱪᱚᱭᱮᱫ ᱞᱮᱭᱟ᱾ ᱦᱟᱹᱨ, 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 ᱦᱟᱹᱨ᱾ ᱮᱵᱤ, ᱱᱚᱣᱟ ᱠᱚᱨᱮ ᱛᱚ ᱯᱩᱨᱟᱹ ᱡᱟᱹᱱᱩᱢ ᱧᱩᱨ ᱠᱟᱱᱟ ᱭᱟ᱾ ᱟᱠᱚ ᱠᱚ ᱫᱩᱲᱩᱵ ᱠᱟᱱᱟ ᱢᱟᱪᱩ᱾ ᱜᱟᱛᱮ ᱠᱚ, ᱤᱧ ᱫᱚ ᱰᱟᱝᱨᱟ ᱠᱚ ᱞᱟᱜᱟ ᱦᱚᱪᱚᱧ ᱠᱟᱱᱟ ᱟᱨ ᱟᱠᱚ ᱧᱮᱞ ᱠᱚᱢ ᱱᱚᱰᱮ ᱠᱚ ᱫᱩᱲᱩᱵ ᱠᱟᱱᱟ ᱠᱚ ᱱᱩᱠᱩ᱾ ᱜᱟᱹᱭ ᱠᱟᱱᱟᱭ ᱵᱚᱠᱟ ᱪᱳᱫᱟ, ᱜᱟᱹᱭ ᱠᱟᱱᱟᱭ᱾ ᱜᱟᱹᱭ ᱥᱚᱸᱜᱮ ᱵᱟᱭ ᱫᱟᱲᱮᱭᱟᱜ ᱠᱟᱱᱟ, ᱰᱟᱝᱨᱟ ᱥᱚᱸᱜᱮ ᱞᱟᱹᱲᱦᱟᱹᱭ ᱥᱟᱱᱟᱭᱮ ᱠᱟᱱᱟ᱾ थोड़ा थोड़ा मिस्टेक हो जाता है। ᱦᱟᱱᱟ, ᱱᱚᱰᱮ ᱱᱤᱱᱟᱹᱜ ᱜᱟᱱ ᱞᱮ ᱛᱤᱭᱟᱹᱜ ᱠᱟᱜᱼᱟ, ᱱᱚᱰᱮ, ᱱᱚᱜᱼᱚᱭ᱾ ᱠᱷᱟᱹᱞᱤ ᱠᱷᱟᱹᱞᱤ ᱜᱮ᱾ ᱦᱮᱸ, ᱩᱱᱤ ᱵᱩᱲᱦᱤ ᱦᱤᱡᱩᱜ ᱠᱟᱱᱟᱭ ᱭᱟ᱾ ᱦᱮᱸ? ᱩᱱᱤ ᱵᱩᱲᱦᱤ ᱦᱤᱡᱩᱜᱼᱟ ᱯᱷᱤᱨ᱾ ᱢᱟᱹᱪᱷᱩ ᱞᱟᱜᱟᱭ ᱤᱭᱟᱹ᱾ ᱢᱟᱹᱪᱷᱩ ᱫᱟᱞ ᱜᱚᱡ ᱞᱟᱜᱟᱭ ᱮᱢ᱾ ᱱᱚᱣᱟ ᱟᱫᱷᱟ ᱜᱤᱰᱤ ᱠᱟᱫᱟ ᱠᱚ ᱡᱚᱢ ᱛᱮ, ᱚᱱᱮ ᱱᱚᱣᱟ᱾ ᱡᱚᱡᱚᱣᱟᱜ ᱜᱮᱛᱚ ᱥᱤᱵᱤᱞᱟ ᱮᱠᱫᱚᱢ ᱯᱩᱨᱟᱹ ᱢᱚᱥᱛ᱾ ᱛᱚ ᱜᱟᱛᱮ ᱠᱚ, ᱱᱚᱰᱮ ᱡᱟᱹᱱᱩᱢ ᱠᱚᱞᱮ ᱦᱟᱞᱟᱝ ᱵᱟᱲᱟ ᱠᱮᱭᱟ᱾ ᱱᱤᱛᱚᱜ ᱫᱚ ᱜᱟᱰᱟ ᱥᱮᱫ ᱞᱮ ᱪᱟᱞᱟᱜᱼᱟ ᱯᱟᱭᱨᱟ, ᱟᱨ ᱚᱸᱰᱮ ᱜᱮ ᱡᱚᱢ ᱦᱩᱭᱩᱜᱼᱟ᱾ ᱚᱠᱟ ᱞᱮᱠᱟ ᱮᱠᱫᱚᱢ ᱫᱮᱥᱤ ᱴᱮᱠᱱᱤᱠ ᱛᱮᱞᱮ ᱮᱠᱫᱚᱢ ᱞᱮ ᱡᱚᱢᱟ ᱚᱸᱰᱮ, ᱚᱠᱟ ᱞᱮᱠᱟ ᱡᱚᱢ ᱦᱩᱭᱩᱜᱼᱟ, ᱵᱷᱤᱰᱤᱭᱳ ᱥᱟᱞᱟᱜ ᱮᱠᱫᱚᱢ ᱵᱟᱱᱟᱭ ᱜᱮ ᱛᱟᱦᱮᱱ ᱛᱟᱵᱚᱱ ᱯᱮ᱾ ᱛᱚ ᱫᱚ ᱵᱚᱱ ᱧᱟᱯᱟᱢᱟ ᱮᱠᱫᱚᱢ ᱜᱟᱰᱟ ᱨᱮ᱾ ᱯᱷᱟᱭᱱᱟᱞ ᱜᱟᱛᱮ ᱠᱚ, ᱛᱤᱭᱟᱹᱜ ᱠᱮᱜᱼᱟ ᱞᱮ ᱱᱤᱛᱚᱜ ᱫᱚ, ᱟᱨ ᱜᱟᱰᱟ ᱥᱮᱫ ᱞᱮ ᱪᱟᱞᱟᱜᱼᱟ ᱯᱟᱭᱨᱟᱜ ᱞᱟᱹᱜᱤᱫ᱾ ᱚᱱᱛᱮ ᱨᱮᱜᱮ ᱡᱚᱢ ᱦᱩᱭᱩᱜᱼᱟ, ᱱᱚᱸᱰᱮ ᱫᱚ ᱵᱟᱝ᱾ ᱫᱮᱞᱟᱝ, ᱦᱩᱭᱱᱟ ᱥᱮ ᱵᱟᱝ? ᱮ ᱠᱟᱞ ᱵᱮᱴᱟ, ᱥᱮᱞ ᱞᱟ ᱱᱮᱵᱮ᱾ ᱛᱚ ᱚᱱᱛᱮ ᱜᱮᱞᱮ ᱪᱟᱞᱟᱜ ᱠᱟᱱᱟ ᱱᱤᱛᱚᱜ ᱫᱚ ᱜᱟᱰᱟ ᱥᱮᱫ᱾ ᱱᱚᱜᱼᱚᱭ ᱱᱤᱱᱟᱹᱜ ᱜᱟᱱ ᱛᱤᱭᱟᱹᱜ ᱦᱩᱭ ᱠᱟᱱᱟ ᱱᱚᱜᱼᱚᱭ, ᱟᱨ ᱱᱤᱛᱚᱜ ᱫᱚ ᱜᱟᱰᱟ ᱟᱲᱮ ᱥᱮᱫ᱾ ᱫᱮᱞᱟ, ᱫᱮᱞᱟ᱾ ᱥᱮᱵᱚᱱ ᱥᱟᱵ ᱛᱤᱧ ᱯᱮ᱾ ᱮ ᱵᱟᱲᱮ᱾ ᱮ ᱨᱟᱜᱚ᱾ ᱟᱨᱮ᱾ ᱟᱨᱮ ᱥᱟᱞᱟ᱾ ᱪᱟᱞᱤᱭᱮ, ᱪᱟᱞᱤᱭᱮ᱾ ᱞᱟᱞ ᱜᱟᱧᱡᱤ ᱪᱟᱞᱟᱜ ᱪᱚ ᱨᱚᱜ ᱢᱮᱭᱟᱭ᱾ हमारी इतनी औकात नहीं है हमारी। ᱮᱠᱫᱚᱢ᱾ ᱟᱞᱮ ᱧᱮᱞ ᱠᱟᱛᱮ ᱰᱟᱝᱨᱟ ᱠᱚ ᱮᱠᱫᱚᱢ ᱠᱚ ᱵᱚᱛᱚᱨ ᱠᱟᱱᱟ ᱡᱮ ᱮᱠᱫᱚᱢ ᱪᱮᱫ ᱠᱚ ᱪᱤᱠᱟᱹᱭᱮᱫᱟ ᱱᱩᱠᱩ᱾ ᱧᱮᱞ ᱢᱮ, ᱠᱚᱭᱚᱜ ᱵᱟᱲᱟᱭᱮᱫᱟ ᱱᱩᱭ ᱰᱟᱝᱨᱟ᱾ ᱯᱟᱹᱱᱰᱩ ᱨᱮᱱ ᱠᱟᱱᱟ ᱰᱟᱝᱨᱟ ᱵᱟᱝ? ᱩᱱᱤ ᱨᱮᱱ ᱠᱟᱱᱟ, ᱱᱩᱭ ᱨᱮᱱ ᱰᱟᱝᱨᱟ, ᱩᱱᱤ ᱦᱤᱡᱩᱜ ᱠᱟᱱᱟ, ᱩᱱᱤ ᱨᱮᱱ ᱠᱟᱱᱟ ᱰᱟᱝᱨᱟ᱾ आवश्यकता नहीं है। ᱛᱚ ᱯᱷᱟᱭᱱᱟᱞᱤ ᱜᱟᱛᱮ ᱠᱚ, ᱱᱤᱛᱚᱜ ᱜᱟᱰᱟ ᱟᱲᱮ ᱞᱮ ᱛᱤᱭᱟᱹᱜ ᱠᱮᱜᱼᱟ᱾ ᱟᱨ ᱱᱚᱰᱮ ᱡᱟᱹᱱᱩᱢ ᱠᱚᱴᱮᱜᱟᱞᱮ᱾ ᱟᱨ ᱱᱩᱠᱤᱱ ᱧᱮᱞ ᱫᱟᱲᱮᱭᱟᱜ ᱠᱟᱱᱟ ᱯᱮ, ᱮᱠᱫᱚᱢ ᱠᱤᱱ ᱫᱩᱲᱩᱵ ᱠᱟᱱᱟ, ᱮᱠᱫᱚᱢ ᱫᱷᱤᱨᱤ ᱵᱩᱲᱤ ᱠᱤᱱ ᱛᱮᱭᱟᱨᱤ ᱠᱮᱫᱟ, ᱡᱟᱹᱱᱩᱢ ᱠᱤᱱ ᱟᱹᱵᱩᱜ ᱮᱫᱟ᱾ ᱧᱮᱞ ᱫᱟᱲᱮᱭᱟᱜ ᱠᱟᱱᱟ ᱯᱮ, ᱚᱸᱰᱮ ᱠᱤᱱ ᱠᱚᱴᱮᱡ ᱟᱹᱠᱤᱱ᱾ ᱟᱨ ᱫᱚᱨᱥᱚᱠ ᱱᱩᱠᱩ ᱱᱚᱰᱮ ᱱᱤᱱᱟᱹᱜ ᱜᱟᱱ ᱯᱮ ᱧᱮᱞ ᱫᱟᱲᱮᱭᱟᱠᱚ ᱠᱟᱱᱟ, ᱱᱚᱰᱮ ᱠᱚ ᱛᱤᱸᱜᱩ ᱵᱟᱲᱟ ᱟᱠᱟᱱᱟ ᱠᱚ᱾ ᱟᱞᱮ ᱡᱟᱹᱱᱩᱢ ᱠᱚᱞᱮ ᱤᱭᱟᱹ ᱟᱹᱜᱩ ᱟᱠᱟᱫᱼᱟ, ᱚᱱᱛᱮ ᱠᱷᱚᱡ ᱞᱮ ᱛᱤᱭᱟᱹᱜ ᱟᱹᱜᱩ ᱟᱠᱟᱫᱼᱟ ᱜᱟᱡᱟᱲ ᱥᱮᱫ ᱠᱷᱚᱡ᱾ ᱩᱫᱩᱜ ᱵᱚᱱ ᱠᱟᱱ ᱛᱟᱵᱚᱱᱟ ᱱᱚᱰᱮ ᱚᱠᱟ ᱞᱮᱠᱟ ᱡᱟᱹᱱᱩᱢ ᱨᱮᱱᱟᱜ ᱢᱟᱥᱟᱞᱟ ᱵᱮᱱᱟᱜ ᱠᱟᱱᱟ᱾ ᱱᱚᱰᱮ ᱵᱮᱱ ᱧᱮᱞ ᱫᱟᱲᱮᱭᱟᱜ ᱠᱟᱱᱟ, ᱮᱠᱫᱚᱢ ᱠᱚᱴᱮᱡ ᱫᱟᱹᱠᱤᱱ ᱱᱚᱰᱮ᱾ ᱱᱚᱰᱮ ᱥᱟᱞᱟ ᱥᱟᱞᱟ ᱛᱮ ᱮᱠᱫᱚᱢ ᱡᱟᱹᱱᱩᱢ ᱤᱭᱟᱹᱜ ᱠᱟᱱᱟ᱾ ᱩᱫᱩᱜ ᱢᱮ ᱚᱠᱟ ᱞᱮᱠᱟᱢ ᱥᱟᱞᱟᱭᱮᱫᱟᱢ᱾ ᱛᱚ ᱜᱟᱛᱮ ᱠᱚ, ᱱᱚᱰᱮ ᱡᱟᱝ ᱢᱤᱫ ᱥᱮᱫ ᱟᱨ ᱡᱟᱹᱱᱩᱢ ᱢᱤᱫ ᱥᱮᱫ, ᱠᱷᱟᱹᱞᱤ ᱡᱟᱹᱱᱩᱢ ᱪᱚᱠᱟᱜ ᱪᱚᱠᱟᱜ ᱛᱮ ᱱᱚᱜᱼᱚᱭ ᱱᱚᱛᱮ᱾ ᱟᱨ ᱱᱩᱭ ᱫᱚ ᱱᱚᱰᱮ ᱠᱚᱴᱮᱡ ᱡᱚᱨᱟᱭᱮᱫᱟ, ᱛᱟᱠᱤ ᱤᱭᱟᱹᱨᱮ ᱟᱥᱟᱱᱤ ᱦᱩᱭᱩᱜᱼᱟ᱾ ᱛᱚ ᱜᱟᱛᱮ ᱠᱚ, ᱯᱷᱟᱭᱱᱟᱞᱤ ᱱᱚᱰᱮ, ᱟᱨᱮ ᱢᱟ ᱰᱳᱞ ᱩᱛᱩᱜ ᱠᱟᱱᱟ᱾ ᱦᱮᱸ᱾ ᱛᱚ ᱜᱟᱛᱮ ᱠᱚ, ᱱᱚᱰᱮ ᱠᱚᱴᱮᱡ ᱞᱟᱹᱜᱤᱫ ᱠᱚ, ᱤᱥᱠᱮ ᱵᱟᱫ ᱤᱭᱟᱹ ᱵᱚ ᱡᱚᱢ ᱦᱩᱭᱩᱜᱼᱟ᱾ ᱚᱠᱟ ᱞᱮᱠᱟ? ᱱᱩᱭ ᱵᱟᱠᱚ ᱥᱟᱵᱥᱠᱨᱟᱭᱤᱵ ᱥᱮ ᱪᱮᱫ? ᱜᱟᱛᱮ ᱠᱚ ᱢᱮᱱ ᱠᱚ, ᱱᱩᱭᱟᱜ ᱪᱮᱫᱟᱜ ᱵᱷᱤᱰᱤᱭᱳ ᱯᱮ ᱵᱟᱰᱟᱭ ᱫᱟ, ᱱᱩᱭ ᱪᱮᱱᱮᱞ ᱵᱟᱠᱚ ᱥᱟᱵᱥᱠᱨᱟᱭᱤᱵᱟ᱾ ᱫᱷᱩᱢ ᱠᱚ ᱦᱟᱴᱟᱣ, ᱫᱷᱩᱢ ᱠᱚ ᱦᱟᱴᱟᱣ᱾ ᱱᱩᱭ, ᱱᱩᱭ ᱵᱟᱝ᱾ ᱱᱚᱛᱮ ᱠᱚᱭᱚᱜ ᱢᱮ, ᱱᱚᱛᱮ, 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 ᱮ ᱫᱷᱩᱢ᱾ ᱱᱩᱭ ᱫᱷᱩᱢ ᱪᱚᱞᱛᱤ ᱛᱮ ᱢᱮᱱ ᱫᱟᱠᱚ ᱵᱷᱤᱰᱤᱭᱳ᱾ ᱦᱮᱸ? ᱱᱟᱭᱠᱮ ᱫᱚ ᱵᱟᱝ, ᱱᱟᱭᱠᱮ ᱫᱚ ᱵᱟᱝ, ᱩᱱᱤ ᱫᱚ ᱜᱮᱴᱟᱯ ᱨᱮ ᱢᱮᱱᱟᱭ ᱠᱟᱫᱮᱭᱟ, ᱚᱱᱟ ᱪᱚᱞᱛᱮ᱾ ᱤᱧ ᱫᱚ ᱵᱟᱹᱧ ᱠᱷᱚᱡᱚᱜ ᱠᱟᱱᱟ ᱡᱚᱵᱚᱨᱫᱚᱥᱛᱤ ᱫᱚ, ᱢᱚᱜᱚᱨ ᱤᱧ ᱦᱮᱡ ᱠᱟᱱᱟ᱾ ᱟᱨ ᱱᱟᱥᱮᱱᱟᱜ ᱢᱤᱫ ᱟᱞᱟᱝ ᱢᱮ᱾ ᱦᱚᱸ, ᱮᱠᱡᱟᱢ ᱵᱟᱭ ᱮᱢ᱾ ᱠᱚᱱᱴᱮᱱᱴ ᱱᱚᱰᱮ ᱫᱚ ᱵᱟᱹᱱᱩᱜᱼᱟ᱾ ᱚᱱᱟ ᱛᱤᱱᱟᱹᱜ ᱫᱚ ᱵᱟᱝ ᱠᱟᱱᱟ᱾ ᱯᱟᱭᱨᱟ ᱵᱟᱠᱷᱟᱱ ᱱᱩᱠᱩ ᱥᱚᱸᱜᱮ ᱫᱚ ᱟᱞᱚᱢ ᱤᱭᱟᱹᱭᱟ, ᱱᱩᱠᱩ ᱥᱚᱸᱜᱮᱧ ᱢᱮᱛᱟ ᱠᱚᱣᱟ, ᱱᱩᱠᱩ ᱥᱚᱸᱜᱮ᱾ ᱛᱤᱱ ᱨᱮᱯᱮ ᱛᱮᱭᱟᱨ ᱠᱟᱫᱟ ᱥᱮ? ᱚᱱᱟ ᱜᱮᱯᱮ ᱠᱚᱴᱮᱡ ᱠᱟᱱᱟ ᱵᱟᱝ ᱭᱟ? ᱮᱠᱫᱚᱢ ᱱᱚᱰᱮ ᱢᱟᱹᱨᱤᱪ ᱞᱟᱜᱟᱜ ᱠᱟᱱᱟ᱾ आप लोग। अरे साला रे, ओ। ᱟᱥᱚᱞ ᱢᱮ᱾ ᱧᱮᱞ ᱫᱟᱲᱮᱭᱟᱜ ᱠᱟᱱᱟ ᱯᱮ, ᱡᱚᱡᱚᱢ ᱞᱟᱹᱜᱤᱫ ᱛᱤᱱᱟᱹᱜ ᱦᱚᱲ ᱠᱚ ᱛᱤᱸᱜᱩ ᱟᱠᱟᱱᱟ ᱮᱠᱫᱚᱢ᱾ बहुत ज़्यादा। हम भी। ᱧᱮᱞ ᱫᱟᱲᱮᱭᱟᱜ ᱠᱚᱣᱟ ᱯᱮ, ᱱᱚᱰᱮ ᱮᱠᱫᱚᱢ ᱡᱚᱢ ᱞᱟᱹᱜᱤᱫ ᱞᱟᱦᱟ ᱠᱷᱚᱡ ᱠᱚ ᱨᱮᱰᱤ ᱠᱟᱱᱟ ᱠᱚ᱾ ᱟᱨ ᱱᱚᱰᱮ ᱵᱟᱱᱟᱣᱮᱫ ᱛᱟᱞᱮᱭᱟ ᱠᱚ ᱟᱞᱮ ᱱᱚᱰᱮ ᱮᱠᱫᱚᱢ ᱢᱟᱞᱫᱟᱨ ᱣᱟᱞᱟ᱾ ᱮᱠᱫᱚᱢ᱾ ᱵᱩᱞᱩᱝ ᱚᱱᱟ ᱨᱮᱜᱮ ᱢᱮᱱᱟᱜᱼᱟ᱾ ᱱᱚᱣᱟ ᱜᱮ ᱞᱟᱜᱟᱜᱼᱟ, ᱱᱚᱣᱟ ᱜᱮ ᱥᱚᱵ ᱞᱟᱜᱟᱜᱼᱟ᱾ ᱤᱱᱟᱹᱜ ᱜᱮ, ᱤᱱᱟᱹᱜ ᱜᱮ, ᱤᱱᱟᱹᱜ ᱜᱮ, ᱤᱱᱟᱹᱜ ᱜᱮ, ᱤᱱᱟᱹᱜ ᱜᱮ᱾ ᱵᱟᱥ, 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 ᱚᱱᱟ ᱫᱚ ᱤᱱᱟᱹᱜ ᱜᱮ ᱞᱟᱜᱟᱜᱼᱟ, ᱱᱚᱣᱟ ᱫᱚ ᱤᱱᱟᱹᱜ ᱜᱮ᱾ ᱨᱟᱥᱤᱭᱟᱱ, ᱨᱟᱥᱤᱭᱟᱱ ᱞᱟᱜᱟᱜᱼᱟ, ᱨᱟᱥᱤᱭᱟᱱ᱾ ᱤᱧ ᱫᱚ ᱛᱷᱚᱲᱟ ᱤᱧ ᱜᱚᱰᱟ ᱢᱟᱨᱤ ᱠᱚ ᱚᱱᱟ ᱞᱟᱹᱜᱤᱫ ᱠᱚ ᱛᱚ ᱜᱟᱛᱮ ᱠᱚ, ᱱᱚᱰᱮ ᱫᱚ ᱫᱷᱟᱹᱱᱤᱭᱟᱹ ᱥᱟᱠᱟᱢ ᱞᱮ ᱟᱹᱜᱩ ᱠᱟᱫᱟ, ᱫᱷᱟᱹᱱᱤᱭᱟᱹ ᱯᱟᱛᱟ, ᱟᱫᱚ ᱚᱱᱟ ᱦᱚᱸᱞᱮ ᱟᱹᱵᱩᱜ ᱮᱫᱟ, ᱚᱱᱟ ᱦᱚᱸ ᱞᱟᱜᱟᱜᱼᱟ ᱚᱱᱟᱨᱮ᱾ ᱴᱩᱠᱨᱟᱹᱭ ᱢᱮ, ᱴᱩᱠᱨᱟᱹᱭ ᱢᱮ᱾ ᱚᱸᱰᱮ ᱫᱚᱦᱚᱢ ᱥᱮ ᱚᱱᱟ ᱪᱚᱴ ᱨᱮᱜᱮ ᱢᱤᱫᱴᱤᱡ ᱴᱩᱠᱨᱟᱹ, ᱚᱱᱟ ᱪᱚᱴ ᱨᱮ᱾ ᱟᱢ ᱫᱚ ᱦᱮᱸ, ᱚᱱᱠᱟ ᱴᱩᱠᱨᱟᱹᱭ ᱢᱮᱥᱮ᱾ ᱰᱷᱮᱨ ᱴᱩᱠᱨᱟᱹ, ᱚᱱᱠᱟ ᱰᱷᱮᱨ ᱵᱟᱭ ᱴᱩᱠᱨᱟᱹ᱾ ᱟᱪᱪᱷᱟ, ᱴᱩᱠᱨᱟᱹᱭ ᱢᱮᱥᱮ ᱟᱢ ᱫᱚ ᱨᱟᱡᱽ ᱯᱟᱪ᱾ ᱠᱟᱹᱴᱤᱡ ᱢᱮᱱᱟᱜᱼᱟ᱾ ᱦᱮᱸ, ᱠᱟᱹᱴᱤᱡ ᱠᱟᱹᱴᱤᱡ᱾ ᱱᱩᱭ ᱟᱹᱜᱩ ᱠᱟᱛᱮ ᱦᱮᱡ ᱮᱱᱟ, ᱡᱚᱢ ᱞᱟᱹᱜᱤᱫ ᱞᱟᱦᱟ ᱨᱮ ᱨᱮᱰᱤ ᱠᱟᱱᱟᱭ᱾ ᱢᱟ᱾ वाओ, क्या टेस्टी है यार। ᱦᱟᱯᱳᱭ᱾ ᱧᱮᱞ ᱠᱟᱛᱮ ᱜᱮ ᱜᱟᱛᱮ ᱠᱚ ᱡᱚᱡᱚᱢ ᱥᱟᱱᱟ ᱠᱟᱱᱟ ᱮᱠᱫᱚᱢ, ᱤᱱᱟᱹᱜ ᱠᱷᱟᱛᱟᱨᱱᱟᱠ᱾ ये देखो। ᱚᱪᱚᱜ ᱢᱮᱥᱮ, ᱤᱧ ᱵᱟᱭ ᱩᱨᱩᱢᱚᱜ ᱠᱟᱱᱟ ᱠᱚ ᱛᱳᱢᱟᱨ᱾ ᱥᱩᱱᱩᱢ, ᱥᱩᱱᱩᱢ, ᱥᱩᱱᱩᱢ᱾ ᱥᱩᱱᱩᱢ ᱫᱚ ᱵᱟᱹᱱᱩᱜᱼᱟ᱾ ᱞᱟᱜᱟᱣ ᱢᱮ᱾ ᱚᱱᱟ ᱛᱤᱧ ᱥᱩᱱᱩᱢ ᱭᱟ᱾ ᱦᱮᱸ᱾ ᱚᱠᱟ ᱨᱮᱞᱮ ᱧᱟᱢᱟ ᱭᱟ ᱥᱩᱱᱩᱢ ᱫᱚ? ᱚ, ᱛᱤᱧ ᱥᱩᱱᱩᱢ ᱱᱟ, ᱯᱟᱭᱨᱟᱢ ᱦᱮᱡ ᱠᱟᱱᱟ, ᱪᱮᱫ ᱮᱢ ᱟᱹᱜᱩ ᱠᱟᱫᱟ ᱨᱤᱯᱷᱟᱭᱤᱱ ᱥᱩᱱᱩᱢ? ᱚ, ᱛᱤᱧ ᱥᱩᱱᱩᱢ ᱯᱟᱭᱨᱟ ᱥᱩᱱᱩᱢ ᱵᱟᱹᱧ ᱟᱹᱜᱩ ᱠᱟᱫᱟ ᱥᱩᱱᱩᱢ ᱫᱚ᱾ ᱥᱩᱱᱩᱢ ᱠᱚ ᱟᱹᱜᱩ ᱠᱟᱫᱟ᱾ ᱞᱟᱜᱟᱣ, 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 ᱥᱮ ᱵᱟᱝ? ᱠᱚᱢ ᱜᱤᱧ ᱟᱹᱜᱩ ᱠᱟᱫᱟ᱾ ᱮᱭ, ᱤᱧ ᱞᱟᱜᱟᱣ ᱢᱮᱥᱮ ᱫᱚ᱾ ᱦᱮᱭ, ᱞᱟᱲᱟ᱾ ᱞᱟᱜᱟᱣ ᱢᱮ, ᱞᱟᱜᱟᱣ ᱢᱮ᱾ ᱞᱟᱜᱟᱣ, ᱞᱟᱜᱟᱣ ᱢᱮ᱾ ᱞᱟᱜᱟᱣ ᱢᱮ᱾ ᱚᱪᱚᱜ, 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 ᱚᱪᱚᱜ᱾ ᱟᱨ ᱱᱩᱭ ᱟᱹᱪᱩᱨ ᱞᱟᱹᱜᱤᱫ ᱱᱟ᱾ ᱟᱨᱮ, ᱟᱫᱚ ᱱᱚᱣᱟ ᱦᱟᱸᱰᱮ ᱞᱟᱛᱟᱨ ᱥᱮᱫ ᱞᱟᱜᱟᱣ ᱦᱮᱸ ᱛᱚ, ᱟᱹᱪᱩᱨ ᱞᱟᱹᱜᱤᱫ᱾ ᱩফ, ᱩᱯᱷ, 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 ᱩᱯᱷ᱾ ᱱᱮ, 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 ᱱᱮ᱾ ᱟᱹᱰᱤ ᱜᱟᱫᱨᱟ ᱥᱚ ᱠᱟᱱᱟ, ᱨᱩᱜᱟ᱾ ᱥᱩᱱᱩᱢ ᱦᱚᱸ ᱞᱟᱜᱟᱜ ᱠᱟᱱᱟ ᱱᱚᱰᱮ, ᱮᱠᱫᱚᱢ ᱥᱩᱱᱩᱢ᱾ ᱤᱭᱟ, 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 ᱟᱹᱰᱤ ᱨᱮᱢ ᱥᱩᱱᱩᱢ᱾ ᱵᱮ, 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 ᱵᱮ᱾ ᱫᱮᱲᱟ ᱛᱚ ᱵᱟᱱᱟ ᱵᱟᱱᱟᱢ ᱡᱚᱢ᱾ ᱵᱟᱱᱟ ᱵᱟᱱᱟᱢ ᱡᱚᱢ ᱫᱟ, ᱟᱢ ᱱᱚᱣᱟ ᱜᱟᱞᱟᱛ ᱮᱢ ᱠᱟᱹᱢᱤᱭᱮᱫᱟ ᱢᱮᱱᱠᱷᱟᱱ ᱱᱚᱣᱟ᱾ ᱵᱩᱡᱽ ᱠᱮᱫᱟ? ᱤᱥ ᱪᱟᱞᱟ ᱨᱮ᱾ ᱮᱠᱫᱚᱢ ᱧᱩᱨᱩᱜ ᱦᱚᱸ ᱵᱟᱭ ᱵᱟᱹᱜᱤᱭᱟ᱾ ᱜᱩᱸᱰᱟᱹ ᱨᱟᱹᱥᱩᱱ ᱵᱟᱝ ᱞᱟᱜᱟᱣ, ᱨᱤᱫ ᱢᱟᱹᱨᱤᱪ ᱴᱷᱤᱠᱟ᱾ ᱜᱟᱛᱮ ᱠᱚ, ᱤᱧ ᱞᱟᱜᱤᱧ ᱴᱨᱟᱭ ᱫᱟ, ᱟᱪᱪᱷᱟ, ᱪᱮᱫ ᱞᱮᱠᱟ ᱵᱩᱡᱩᱜᱼᱟ? ᱦᱤᱡᱩᱜ ᱢᱮ ᱭᱟ ᱢᱤᱨᱩ᱾ ᱦᱤᱡᱩᱜ ᱯᱮ, ᱥᱚᱵ ᱫᱤᱱ ᱯᱮ, ᱥᱚᱵ ᱦᱚᱲ᱾ ᱦᱤᱡᱩᱜ, ᱦᱤᱡᱩᱜ ᱢᱮ ᱭᱟ᱾ एक नंबर बन गया है। अब भाई, इधर तीर को दिखा लेंगे। बाय, तेरे को दिखा। ᱯᱩᱨᱟᱹ ᱠᱷᱟᱛᱟᱨᱱᱟᱠ ᱥᱤᱵᱤᱞ ᱮᱠᱫᱚᱢ᱾ ᱮᱠᱫᱚᱢ᱾ ᱜᱟᱛᱮ ᱠᱚ, ᱡᱚᱢ ᱠᱟᱛᱮ ᱧᱮᱞ ᱠᱟᱛᱮ ᱮᱠᱫᱚᱢ ᱤᱱᱟᱹ ᱯᱩᱨᱟᱹ ᱠᱷᱟᱛᱟᱨᱱᱟᱠ ᱥᱤᱵᱤᱞᱟ᱾ ᱡᱟᱱᱱᱟᱛ ᱠᱟ ᱥᱩᱠᱩᱱ ᱦᱮᱡ ᱮᱱᱟ ᱱᱚᱰᱮ ᱜᱮ ᱮᱠᱫᱚᱢ ᱡᱚᱢ ᱠᱟᱛᱮ᱾ ᱧᱮᱞ ᱫᱟᱲᱮ ᱠᱚᱣᱟ ᱯᱮ ᱮᱠᱫᱚᱢ ᱡᱚᱢ ᱞᱟᱹᱜᱤᱫ ᱚᱠᱟ ᱞᱮᱠᱟ ᱠᱚ ᱮᱠᱫᱚᱢ ᱚᱸᱰᱮ ᱠᱚ ᱨᱟᱠᱟᱵ ᱫᱚᱠᱚ ᱟᱨ ᱠᱚ ᱡᱚᱢ ᱫᱚᱠᱚ᱾ ᱩᱫ ᱢᱮᱱᱟᱜ ᱠᱚᱣᱟ ᱱᱚᱰᱮ ᱫᱚ, ᱮᱠ ᱥᱮ ᱮᱠ ᱨᱟᱠᱥᱚᱥ ᱠᱟᱱᱟ ᱞᱮ ᱟᱞᱮ ᱫᱚ᱾ ᱯᱳᱞᱟᱣ ᱫᱚ ᱱᱤᱱᱟᱹᱜ ᱢᱚᱡᱽ ᱫᱚ ᱵᱟᱭ ᱵᱩᱡᱩᱜ ᱠᱟᱱ ᱛᱟᱦᱮᱱᱟ᱾ ᱴᱷᱤᱠ ᱵᱩᱡᱩᱜ ᱠᱟᱱᱟ ᱵᱮ, ᱥᱩᱱᱩᱢ ᱵᱟᱞᱟ ᱦᱚᱸ᱾ ᱫᱩᱲᱩᱵ ᱢᱮ ᱚᱸᱰᱮ᱾ ᱫᱩᱲᱩᱵ ᱜᱮᱭᱟ᱾ ᱦᱤᱡᱩᱜ ᱢᱮ ᱠᱷᱟᱱ ᱚᱲᱟᱜ ᱵᱟᱫᱽ ᱨᱮᱢ ᱪᱟᱞᱟᱜ ᱯᱟᱭᱨᱟᱜ ᱜᱮᱭᱟ᱾ ᱦᱮᱸ, ᱡᱚᱢ ᱢᱮ ᱫᱟᱫᱟ, ᱥᱟᱱᱛᱤ᱾ ᱛᱚᱵᱮ ᱧᱮᱞ ᱠᱟᱱᱟ᱾ ᱡᱷᱟᱞ ᱠᱚᱢ ᱧᱚᱜ ᱱᱟ ᱯᱷᱮᱨ᱾ ᱜᱟᱛᱮ ᱠᱚᱧ ᱟᱥᱟᱭᱟ ᱡᱮ ᱵᱚᱞᱮ ᱱᱚᱣᱟ ᱵᱞᱚᱜ ᱵᱚ ᱠᱩᱥᱤᱭᱟᱜ ᱠᱟᱱ ᱛᱟᱵᱚᱱᱟ, ᱠᱩᱥᱤᱭᱟᱜ ᱠᱟᱱ ᱛᱟᱵᱚᱱᱟ ᱵᱚ, ᱛᱚ ᱞᱟᱭᱤᱠ ᱠᱟᱛᱟ ᱵᱚᱱ ᱯᱮ᱾ ᱟᱨ ᱟᱯᱮ ᱦᱚᱸ ᱡᱩᱫᱤ ᱱᱚᱝᱠᱟ ᱡᱚᱢ ᱥᱟᱱᱟᱭᱮᱫ ᱯᱮᱭᱟ, ᱛᱚ ᱚᱲᱟᱜ ᱠᱚᱨᱮ ᱱᱚᱝᱠᱟ ᱵᱮᱱᱟᱣ ᱛᱟᱵᱚᱱ ᱯᱮ᱾ ᱡᱟᱹᱱᱩᱢ ᱡᱚ ᱨᱮᱱᱟᱜ ᱮᱠᱫᱚᱢ ᱯᱩᱨᱟᱹ ᱢᱚᱥᱛ ᱜᱮ᱾ ᱛᱚ ᱟᱞᱮ ᱱᱚᱰᱮ ᱱᱤᱛᱚᱜ ᱱᱤᱱᱟᱹᱜ ᱜᱟᱱ ᱢᱮᱱᱟᱜ ᱟᱠᱟᱫ ᱞᱮᱭᱟ ᱡᱚᱡᱚᱢ ᱣᱟᱞᱤ᱾ ᱛᱤᱭᱟᱹᱜ ᱞᱟᱹᱜᱤᱫ ᱫᱚ ᱠᱚᱢ ᱜᱮᱞᱮ ᱛᱟᱦᱮᱸ ᱠᱟᱱᱟ, ᱢᱮᱱᱠᱷᱟᱱ ᱱᱚᱰᱮ ᱡᱚᱢ ᱞᱟᱹᱜᱤᱫ ᱫᱚ ᱯᱩᱨᱟᱹ ᱜᱮ, ᱯᱩᱨᱟᱹ ᱟᱹᱰᱤ ᱜᱟᱱ ᱜᱮ ᱢᱮᱱᱟᱜ ᱟᱠᱟᱫ ᱞᱮᱭᱟ᱾ ᱟᱨ ᱯᱩᱨᱟᱹ ᱢᱟᱡᱟ ᱵᱩᱡᱩᱜ ᱠᱟᱱᱟ᱾ ᱯᱟᱹᱱᱰᱩ, ᱞᱟᱹᱭ ᱢᱮ, ᱚᱠᱟ ᱞᱮᱠᱟᱢ ᱵᱩᱡᱽ ᱮᱫᱟ ᱡᱚᱢ ᱨᱮ? ᱟᱨᱮ, ᱪᱚᱞᱚ, ᱴᱷᱤᱠ ᱜᱮᱭᱟ᱾ ᱞᱟᱹᱭ ᱛᱟᱵᱚᱱ ᱯᱮ, ᱚᱠᱟ ᱞᱮᱠᱟ ᱵᱩᱡᱩᱜ ᱠᱟᱱᱟ? ᱟᱹᱰᱤ ᱥᱤᱵᱤᱞ᱾ ᱟᱨᱮ᱾ ᱛᱚ ᱜᱟᱛᱮ ᱠᱚ, ᱤᱧ ᱦᱚᱸᱧ ᱡᱚᱢ ᱞᱟᱹᱜᱤᱫ, ᱵᱟᱝᱠᱷᱟᱱ ᱫᱚ ᱤᱧ ᱠᱚ ᱮᱲᱮᱧᱟ ᱱᱚᱰᱮ, ᱤᱧ ᱜᱮ ᱵᱟᱹᱧ, ᱜᱚᱴᱟ ᱜᱟᱡᱟᱲ ᱢᱮᱦᱱᱚᱛ ᱠᱟᱛᱮ ᱤᱧ ᱜᱮ ᱵᱟᱹᱧ ᱡᱚᱢ ᱛᱤᱭᱟᱹᱜᱟ, ᱛᱚ ᱯᱷᱤᱨ ᱛᱷᱚᱲᱟ ᱟᱡᱤᱵ ᱧᱚᱜ ᱜᱮ᱾ ᱛᱚ ᱡᱚᱢ ᱞᱟᱹᱜᱤᱫ᱾ ᱧᱮᱞᱮ ᱠᱟᱱᱟᱢ, ᱢᱤᱛᱟᱹᱧ ᱠᱟᱱᱟ, "ᱟᱢ ᱫᱚ ᱵᱟᱱᱟᱭ ᱢᱮ, ᱟᱞᱮ ᱞᱮ ᱡᱚᱢ ᱫᱟ᱾" ᱦᱚᱞᱟ ᱦᱚᱸ ᱱᱚᱝᱠᱟ ᱜᱮᱞᱮ ᱵᱮᱱᱟᱣ᱾ ᱛᱚ ᱜᱟᱛᱮ ᱠᱚ, ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱩᱥᱤᱭᱟᱜ ᱛᱟᱵᱚᱱᱟ ᱯᱮ ᱛᱚ ᱞᱟᱭᱤᱠ ᱠᱟᱛᱟ ᱵᱚᱱ ᱯᱮ, ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ, ᱠᱚᱢᱮᱱᱴ ᱦᱚᱸ ᱠᱚᱢᱮᱱᱴ ᱠᱟᱛᱟ ᱵᱚᱱ ᱯᱮ᱾ ᱛᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱜᱼᱟ, ᱟᱨ ᱥᱟᱱᱟᱢ ᱠᱚᱜᱮ ᱢᱩᱪᱟᱹᱫ ᱵᱮᱲᱟ ᱨᱮ ᱟᱞᱮ ᱥᱮᱫ ᱠᱷᱚᱱᱟᱜ ᱡᱚᱦᱟᱨ᱾